ᱯᱩᱭᱞᱩ ᱨᱮ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱱᱚᱰᱮ ᱯᱮ ᱧᱮᱞ ᱫᱟᱲᱮᱭᱟᱠᱤᱱ ᱠᱟᱱᱟ, ᱵᱟᱨᱭᱟ ᱜᱚᱝᱠᱮ ᱛᱤᱠᱤᱱ ᱠᱤᱱ ᱛᱤᱸᱜᱩ ᱟᱠᱟᱱᱟ᱾ ᱛᱚ ᱱᱩᱠᱤᱱ ᱫᱚ ᱦᱟᱸᱜ ᱟᱹᱰᱤ ᱥᱟᱺᱜᱤᱧ ᱠᱷᱚᱱ ᱠᱤᱱ ᱦᱮᱡ ᱟᱠᱟᱱᱟ᱾ ᱠᱟᱹᱴᱤᱡ ᱛᱟᱞᱟᱝ ᱮᱴᱠᱮᱴᱚᱬᱮ ᱢᱮᱱᱟᱜ ᱠᱟᱜᱼᱟ, ᱟᱹᱠᱤᱱᱟᱜ ᱠᱤᱪᱷᱩ ᱜᱟᱱ ᱥᱚᱢᱚᱥᱥᱟ ᱢᱮᱱᱟᱜ ᱠᱟᱜᱼᱟ᱾ ᱚᱱᱟ ᱥᱚᱢᱚᱥᱥᱟ ᱜᱮ ᱦᱟᱸᱜ ᱠᱤᱱ ᱞᱟᱹᱭ ᱥᱚᱫᱚᱨ ᱞᱟᱹᱜᱤᱫᱼᱟ, ᱪᱮᱫ ᱥᱚᱢᱚᱥᱥᱟ ᱢᱮᱱᱟᱜ ᱠᱟᱜᱼᱟ᱾ ᱛᱚ ᱱᱟᱥᱮᱱᱟᱜ ᱩᱱᱠᱤᱱᱟᱜ ᱩᱯᱨᱩᱢ ᱵᱚᱱ ᱵᱟᱲᱟᱭᱟ᱾ ᱟᱪᱪᱷᱟ ᱜᱚᱝᱠᱮ, ᱟᱹᱵᱤᱱᱟᱜ ᱧᱩᱛᱩᱢ ᱠᱟᱹᱴᱤᱡ ᱵᱤᱱ ᱞᱟᱹᱭ ᱧᱚᱜᱟ᱾ ᱦᱳᱭ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱩᱫᱚᱭ ᱦᱮᱢᱵᱨᱚᱢ᱾ ᱩᱫᱚᱭ ᱦᱮᱢᱵᱨᱚᱢ ᱵᱟ᱾ ᱟᱹᱛᱩ ᱫᱚ ᱦᱟᱸᱜ? ᱟᱹᱛᱩ ᱫᱚ ᱦᱩᱭᱩᱜ ᱠᱟᱱᱟ ᱠᱮᱸᱫᱩᱵᱚᱱᱤ᱾ ᱠᱮᱸᱫᱩᱵᱚᱱᱤ᱾ ᱯᱳᱥᱴ? ᱯᱳᱥᱴ ᱫᱚ ᱦᱩᱭᱩᱜ ᱠᱟᱱᱟ ᱟᱞᱮᱭᱟᱜ ᱢᱚᱦᱩᱰᱢᱟ᱾ ᱢᱚᱦᱩᱰᱢᱟ᱾ ᱦᱳᱭ᱾ ᱵᱞᱚᱠ ᱛᱟᱯᱮ ᱫᱚ ᱦᱟᱸᱜ? ᱵᱞᱚᱠ ᱫᱚ ᱦᱩᱭᱩᱜ ᱠᱟᱱᱟ ᱡᱚᱲᱮᱥᱚᱨ᱾ ᱡᱚᱲᱮᱥᱚᱨ᱾ ᱡᱚᱲᱮᱥᱚᱨ, ᱦᱮᱸ, ᱡᱚᱲᱮᱥᱚᱨ᱾ ᱵᱟᱞᱮᱥᱚᱨ ᱰᱤᱥᱴ᱾ ᱵᱟᱞᱮᱥᱚᱨ ᱰᱤᱥᱴ ᱠᱟᱱᱟ᱾ ᱩᱲᱤᱥᱥᱟ ᱨᱮᱱᱟᱜ ᱵᱟᱞᱮᱥᱚᱨ ᱰᱤᱥᱴ᱾ ᱵᱟᱞᱮᱥᱚᱨ ᱰᱤᱥᱴ᱾ ᱟᱪᱪᱷᱟ ᱜᱚᱝᱠᱮ, ᱡᱟᱦᱟᱸ ᱮᱴᱠᱮᱴᱚᱬᱮ ᱟᱹᱜᱩ ᱠᱟᱛᱮᱫ ᱵᱤᱱ ᱥᱮᱴᱮᱨ ᱟᱠᱟᱱᱟ, ᱟᱪᱪᱷᱟ, ᱱᱚᱣᱟ ᱫᱚ ᱥᱟᱹᱨᱤ ᱜᱮ ᱟᱹᱵᱤᱱᱟᱜ ᱚᱲᱟᱜ ᱨᱮ ᱚᱱᱠᱟ ᱜᱷᱚᱴᱚᱱᱟ ᱜᱷᱚᱴᱟᱣ ᱟᱠᱟᱱᱟ? ᱦᱚᱸ, ᱛᱚ ᱡᱟᱦᱟᱸ ᱱᱚᱣᱟ ᱮᱴᱠᱮᱴᱚᱬᱮ ᱟᱹᱜᱩ ᱠᱟᱛᱮ ᱞᱤᱧ ᱦᱮᱡ ᱟᱠᱟᱱᱟ, ᱛᱚ ᱱᱚᱣᱟ ᱫᱚ ᱥᱟᱹᱨᱤ ᱜᱷᱚᱴᱟᱣ ᱟᱠᱟᱱ ᱠᱷᱟᱹᱛᱤᱨ ᱛᱮ, ᱥᱟᱹᱨᱤ᱾ ᱛᱚ ᱚᱱᱟ ᱠᱷᱟᱹᱛᱤᱨ ᱛᱮ ᱢᱟᱱᱮ ᱮᱲᱮ ᱠᱚ ᱪᱮᱫ ᱦᱚᱸ ᱵᱟᱹᱵᱤᱱ ᱞᱟᱹᱭᱮᱜᱼᱟ ᱛᱚ? ᱮᱲᱮ ᱠᱚᱫᱚ ᱱᱚᱰᱮ ᱫᱚ ᱟᱫᱚ ᱵᱟᱹᱞᱤᱧ ᱞᱟᱹᱭᱮᱜᱼᱟ᱾ ᱪᱮᱫᱟᱜ ᱥᱮ ᱥᱳᱥᱟᱞ ᱢᱤᱰᱤᱭᱟ ᱠᱟᱱᱟ, ᱡᱷᱚᱛᱚ ᱦᱚᱲ ᱴᱷᱮᱡ ᱦᱟᱸᱜ ᱱᱚᱣᱟ ᱥᱮᱴᱮᱨᱚᱜᱼᱟ᱾ ᱛᱚ ᱥᱟᱹᱨᱤ ᱠᱟᱱ ᱠᱷᱟᱱ ᱫᱚ ᱦᱟᱸᱜ ᱥᱟᱹᱨᱤ ᱦᱤᱥᱟᱹᱵ ᱛᱮ ᱧᱮᱧᱮᱞᱤᱭᱟᱹ ᱦᱚᱲ ᱦᱚᱸᱠᱚ ᱧᱮᱞᱟ ᱦᱟᱸᱜ᱾ ᱧᱮᱞᱟ, ᱵᱟᱥ, ᱵᱟᱥ᱾ ᱟᱨ ᱮᱲᱮ ᱦᱟᱸᱜ, ᱮᱲᱮᱭᱟᱜ ᱦᱚᱸ ᱴᱷᱤᱠᱟᱹ ᱜᱚᱫᱚᱜ ᱜᱮᱭᱟ ᱦᱟᱸᱜ, ᱮᱲᱮ ᱠᱟᱱᱟ ᱥᱮ ᱥᱟᱹᱨᱤ ᱠᱟᱱᱟ᱾ ᱛᱚ ᱴᱷᱤᱠ ᱜᱮᱭᱟ, ᱚᱱᱟ ᱥᱚᱢᱚᱥᱥᱟ ᱠᱟᱹᱴᱤᱡ ᱵᱚᱱ ᱨᱚᱯᱚᱲᱟ᱾ ᱦᱳᱭ᱾ ᱟᱪᱪᱷᱟ, ᱡᱟᱦᱟᱸ ᱞᱮᱠᱟ ᱠᱟᱹᱴᱤᱡ ᱠᱤᱪᱷᱩ ᱜᱷᱟᱹᱲᱤᱡ ᱢᱟᱲᱟᱝ ᱨᱮᱵᱚᱱ ᱨᱚᱯᱚᱲ ᱠᱟᱱ ᱛᱟᱦᱮᱸᱜᱼᱟ, ᱟᱹᱵᱤᱱᱤᱡ ᱮᱨᱟ ᱦᱟᱸᱜ ᱮ ᱢᱤᱥᱤᱝ ᱧᱚᱜ ᱟᱠᱟᱱᱟᱭ ᱚᱲᱟᱜ ᱠᱷᱚᱱ᱾ ᱦᱳᱭ, ᱦᱳᱭ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱥᱟᱹᱨᱤ ᱠᱟᱱ ᱠᱟᱛᱷᱟ ᱜᱮ᱾ ᱟᱪᱪᱷᱟ, ᱛᱚᱵᱮ ᱚᱠᱟ ᱞᱮᱠᱟᱛᱮ ᱢᱤᱥᱤᱝ ᱮᱱᱟᱭ ᱚᱲᱟᱜ ᱠᱷᱚᱱ ᱥᱮ ᱵᱟᱦᱨᱮ ᱠᱷᱚᱡ, ᱚᱠᱟ ᱞᱮᱠᱟᱭ ᱪᱟᱞᱟᱣ ᱮᱱᱟᱭ, ᱚᱱᱟ ᱠᱟᱹᱴᱤᱡ ᱛᱟᱞᱟᱝ ᱵᱤᱱ ᱞᱟᱹᱭ ᱥᱚᱫᱚᱨᱟ᱾ ᱦᱳᱭ᱾ ᱛᱚ ᱟᱹᱞᱤᱧ ᱱᱚᱣᱟ ᱰᱟᱣᱩᱴ ᱢᱤᱫᱴᱮᱱ ᱛᱟᱦᱮᱸ ᱠᱟᱱᱟ, ᱡᱟᱦᱟᱸᱭ ᱢᱟᱹᱱᱢᱤ ᱥᱟᱞᱟᱜ ᱢᱤᱫᱴᱮᱱ ᱨᱚᱯᱚᱲ ᱠᱟᱱ ᱛᱟᱦᱮᱸᱱ᱾ ᱟᱪᱪᱷᱟ᱾ ᱛᱚ ᱚᱱᱟ ᱨᱚᱯᱚᱲ ᱟᱹᱞᱤᱧ ᱛᱮᱜᱮ ᱮᱨᱟ ᱛᱤᱧ ᱞᱤᱧ ᱢᱟᱱᱟ ᱵᱟᱲᱟ ᱞᱮᱫᱮᱭᱟ ᱡᱮ ᱟᱞᱚᱢ ᱨᱚᱯᱚᱲᱟ, ᱛᱤᱥ-ᱮᱢ ᱨᱚᱯᱚᱲ ᱠᱷᱟᱡ ᱦᱤᱲᱤᱧ ᱠᱟᱜ ᱢᱮ᱾ ᱟᱪᱪᱷᱟ, ᱟᱨ ᱦᱤᱲᱤᱧ ᱥᱟᱶᱛᱮ ᱡᱮᱢᱚᱱ ᱟᱢᱟᱜ ᱟᱵᱚᱣᱟᱜ ᱥᱚᱝᱥᱟᱨ ᱥᱚᱢᱚᱭ ᱪᱮᱫ ᱞᱮᱠᱟ ᱛᱟᱦᱮᱸ ᱠᱟᱱᱟ ᱚᱱᱠᱟ ᱜᱮ ᱨᱩᱣᱟᱹᱲ ᱛᱟᱵᱚᱱᱟ, ᱥᱚᱝᱥᱟᱨ ᱟᱞᱚᱢ ᱵᱟᱹᱲᱤᱡ ᱛᱟᱵᱚᱱᱟ᱾ ᱦᱚᱲ ᱴᱷᱮᱱ ᱦᱚᱲᱟᱜ ᱨᱚᱯᱚᱲ ᱤᱫᱤ ᱠᱟᱛᱮ ᱧᱮᱞᱛᱮ ᱡᱩᱫᱤ ᱟᱨᱦᱚᱸ ᱟᱢ ᱦᱚᱸ ᱦᱚᱲ ᱟᱢ ᱨᱚᱯᱚᱲ ᱠᱟᱱ ᱜᱮᱭᱟ ᱮᱴᱟᱜ ᱠᱚᱲᱟ ᱥᱟᱞᱟᱜ, ᱡᱩᱫᱤ ᱨᱚᱯᱚᱲ ᱞᱮᱱᱠᱷᱟᱱ ᱦᱚᱲᱟᱜ ᱨᱚᱯᱚᱲ ᱞᱮᱱᱠᱷᱟᱱ ᱦᱚᱲ ᱵᱚᱱ ᱠᱷᱟᱨᱟᱯᱚᱜᱼᱟ ᱵᱚ᱾ ᱛᱚ ᱚᱱᱟᱜᱮ ᱰᱟᱣᱩᱴ ᱵᱟᱲᱟᱛᱮ ᱩᱱᱤᱧ ᱨᱚᱦᱮᱫ ᱵᱟᱲᱟ ᱞᱮᱫᱮᱭᱟ, ᱠᱷᱩᱵ ᱵᱩᱡᱷᱟᱹᱣ ᱵᱟᱲᱟ ᱞᱮᱫᱮᱭᱟ᱾ ᱦᱮᱸ, ᱱᱟᱥᱮᱱᱟᱜ ᱞᱤᱧ ᱠᱮᱪᱮᱫ ᱵᱤᱱᱟ᱾ ᱴᱷᱤᱠ ᱜᱮᱭᱟ᱾ ᱢᱟᱱᱮ ᱟᱹᱵᱤᱱᱤᱡ ᱮᱨᱟ ᱢᱟᱱᱮ ᱢᱤᱫᱴᱮᱱ ᱠᱚᱲᱟ ᱥᱟᱞᱟᱜ ᱮ ᱨᱚᱯᱚᱲ ᱛᱟᱦᱮᱸᱫ᱾ ᱨᱚᱯᱚᱲ ᱠᱟᱱ ᱛᱟᱦᱮᱸᱫ, ᱵᱟᱥ᱾ ᱯᱷᱳᱱ ᱛᱮ᱾ ᱯᱷᱳᱱ ᱛᱮ᱾ ᱟᱹᱵᱤᱱ ᱚᱱᱟ ᱫᱚ ᱵᱤᱱ ᱥᱟᱵ ᱧᱟᱢ ᱞᱮᱫᱮᱭᱟ? ᱦᱳᱭ, ᱨᱚᱯᱚᱲ ᱢᱟᱱᱮ ᱯᱷᱳᱱ ᱛᱮᱞᱤᱧ ᱥᱟᱵ ᱧᱟᱢ ᱞᱮᱫᱮᱭᱟ᱾ ᱯᱷᱳᱱ ᱛᱮ ᱦᱟᱸᱜ ᱠᱤᱱ ᱨᱚᱯᱚᱲ ᱠᱟᱱᱟ, ᱟᱹᱵᱤᱱ ᱵᱤᱱ ᱟᱸᱡᱚᱢ ᱞᱮᱫᱮᱭᱟ᱾ ᱵᱟᱥ, ᱵᱟᱥ, ᱵᱟᱥ᱾ ᱟᱪᱪᱷᱟ, ᱚᱱᱟ ᱫᱚ ᱟᱫᱚ ᱵᱤᱱ ᱢᱟᱱᱟ ᱞᱮᱫᱮᱭᱟ? ᱢᱟᱱᱟ ᱞᱮᱫᱮᱭᱟᱞᱤᱧ᱾ ᱟᱪᱪᱷᱟ, ᱢᱟᱱᱟ ᱵᱟᱲᱟ ᱠᱟᱛᱮᱫ ᱦᱟᱸᱜ ᱟᱸᱡᱚᱢ ᱞᱮᱫᱟᱭ ᱥᱮ ᱵᱟᱝ? ᱦᱚᱸ, ᱟᱸᱡᱚᱢ ᱵᱟᱲᱟ ᱞᱮᱫᱼᱟ᱾ ᱛᱚ ᱟᱸᱡᱚᱢ ᱵᱟᱲᱟ ᱠᱟᱛᱮ ᱵᱮᱥ ᱵᱩᱫᱽᱫᱷᱤ ᱟᱡ ᱦᱚᱸᱭ ᱫᱮᱠᱷᱟᱣᱟᱫ ᱞᱤᱧᱟ, ᱪᱟᱥ ᱮᱜᱼᱟ ᱞᱤᱧ, ᱯᱟᱥ ᱠᱮᱜᱼᱟ ᱞᱤᱧ᱾ ᱛᱚ ᱚᱱᱟᱛᱮ ᱜᱤᱫᱽᱨᱟᱹ ᱦᱚᱸ ᱵᱮᱥ ᱜᱤᱫᱽᱨᱟᱹ ᱢᱮᱱᱟᱜ ᱠᱚ ᱛᱟᱵᱤᱱᱟ? ᱜᱤᱫᱽᱨᱟᱹ ᱠᱚᱦᱚᱸ ᱢᱮᱱᱟᱜ ᱠᱚ ᱛᱟᱹᱞᱤᱧᱟ᱾ ᱜᱤᱫᱽᱨᱟᱹ ᱢᱤᱫᱴᱟᱝ ᱛᱟᱹᱞᱤᱧᱟᱭ᱾ ᱦᱮᱸ, ᱢᱟᱱᱮ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ? ᱠᱩᱲᱤ ᱜᱤᱫᱽᱨᱟᱹ ᱠᱟᱱᱟᱭ᱾ ᱠᱩᱲᱤ ᱜᱤᱫᱽᱨᱟᱹ᱾ ᱩᱱᱤ ᱫᱚ ᱛᱤᱱᱟᱹᱜ ᱵᱚᱪᱷᱚᱨ ᱜᱟᱱ ᱦᱩᱭᱩᱜᱼᱟ? ᱩᱱᱤ ᱜᱤᱫᱽᱨᱟᱹᱣᱟᱜ ᱵᱚᱭᱮᱥ ᱦᱩᱭᱩᱜ ᱠᱟᱱᱟ 10 ᱵᱚᱪᱷᱚᱨ᱾ 10 ᱵᱚᱪᱷᱚᱨ᱾ ᱦᱳᱭ᱾ ᱢᱟᱱᱮ ᱥᱠᱩᱞ ᱠᱚᱨᱮ ᱦᱮᱱᱟᱭᱟ ᱯᱟᱞᱮ? ᱦᱳᱭ, ᱱᱤᱛᱚᱜ ᱫᱚ ᱥᱠᱩᱞ ᱨᱮᱜᱮ ᱢᱮᱱᱟᱭᱟ᱾ ᱦᱳᱥᱴᱮᱞ ᱨᱮᱵᱤᱱ ᱵᱷᱚᱨᱛᱤ ᱠᱟᱫᱮᱭᱟ? ᱦᱳᱥᱴᱮᱞ ᱨᱮᱞᱤᱧ ᱵᱷᱚᱨᱛᱤ ᱠᱟᱫᱮᱭᱟ᱾ ᱚᱲᱟᱜ ᱨᱮᱫᱚ ᱟᱹᱵᱤᱱ ᱵᱟᱨ ᱦᱚᱲ ᱜᱮ? ᱟᱹᱞᱤᱧ ᱵᱟᱨ ᱦᱚᱲ ᱜᱮ ᱢᱮᱱᱟᱜ ᱞᱤᱧᱟ᱾ ᱟᱨ ᱵᱟᱵᱟ ᱛᱟᱠᱚ ᱠᱚ? ᱵᱟᱵᱟ ᱛᱟᱠᱚ ᱦᱚᱸ ᱢᱮᱱᱟᱜ ᱠᱟᱜ ᱠᱚᱣᱟ, ᱛᱚ ᱩᱱᱠᱩ ᱫᱚ ᱵᱷᱮᱜᱟᱨ ᱨᱮ ᱢᱮᱱᱟᱜ ᱠᱟᱜ ᱠᱚᱣᱟ᱾ ᱵᱷᱤᱱᱟᱹ ᱟᱠᱟᱱᱟ᱾ ᱵᱷᱤᱱᱟᱹ ᱟᱠᱟᱱᱟ ᱠᱚ, ᱟᱞᱮ ᱫᱚ ᱯᱟᱞᱮ ᱯᱮ ᱦᱚᱲ ᱜᱮᱭᱟᱞᱮ᱾ ᱟᱪᱪᱷᱟ, ᱛᱚᱵᱮ ᱚᱱᱮ ᱡᱟᱦᱟᱸ ᱜᱷᱚᱴᱚᱱᱟ ᱵᱤᱱ ᱞᱟᱹᱭ ᱠᱮᱜᱼᱟ, ᱨᱚᱯᱚᱲ ᱠᱟᱱ ᱛᱟᱦᱮᱸᱫ, ᱟᱹᱵᱤᱱ ᱵᱤᱱ ᱥᱟᱵ ᱞᱮᱫᱮᱭᱟ, ᱤᱱᱟᱹ ᱯᱚᱨᱮ ᱦᱟᱸᱜ ᱵᱩᱜᱤ ᱵᱟᱹᱲᱤᱡ ᱜᱮ ᱡᱷᱚᱛᱚᱱᱟᱜ ᱜᱮ᱾ ᱦᱳᱭ, ᱴᱷᱤᱠ ᱜᱮᱭᱟ᱾ ᱛᱟᱯᱚᱨᱮ ᱱᱚᱝᱠᱟ ᱟᱹᱵᱤᱱ ᱵᱷᱤᱛᱤᱨ ᱨᱮ ᱠᱷᱟᱹᱯᱟᱹᱨᱤ ᱠᱚ ᱪᱮᱫ ᱚᱱᱠᱟ ᱠᱚ ᱦᱩᱭ ᱵᱟᱲᱟ ᱞᱮᱱᱟ? ᱦᱳᱭᱛᱚ ᱤᱱᱟᱹ ᱨᱚᱯᱚᱲ ᱥᱚᱢᱚᱭ ᱨᱮᱜᱮ ᱟᱫᱚ ᱚᱱᱮ ᱠᱟᱹᱡ ᱤᱧ ᱨᱚᱲ ᱵᱟᱲᱟ ᱞᱮᱫᱮᱭᱟ, ᱚᱱᱟ ᱨᱚᱲ ᱵᱟᱲᱟ ᱠᱷᱚᱱ ᱜᱮ ᱟᱫᱚᱧ ᱢᱟᱱᱟ ᱵᱟᱲᱟ ᱞᱮᱫᱮᱭᱟ, ᱢᱟᱱᱟ ᱵᱟᱲᱟ ᱡᱮᱛᱮ ᱵᱟᱭ ᱟᱸᱡᱚᱢ ᱞᱮᱜᱼᱟ, ᱡᱟᱦᱟᱸ ᱯᱷᱳᱱ ᱛᱮ ᱨᱚᱯᱚᱲ ᱠᱟᱛᱷᱟ ᱚᱱᱟ ᱥᱤᱢ ᱫᱚᱞᱤᱧ ᱟᱹᱞᱤᱧ ᱨᱟᱹᱯᱩᱫ ᱠᱟᱛᱮ ᱞᱤᱧ ᱪᱟᱯᱟᱫ ᱜᱤᱰᱤ ᱠᱮᱜᱼᱟ᱾ ᱟᱫᱚ ᱪᱟᱯᱟᱫ ᱮᱠᱥᱴᱨᱟ ᱥᱤᱢ ᱮ ᱫᱚᱦᱚ ᱞᱮᱜᱼᱟᱭ ᱥᱮ ᱮᱠᱥᱴᱨᱟ ᱥᱤᱢ ᱚᱱᱟ ᱫᱚᱭ ᱫᱚᱦᱚ ᱞᱮᱫ ᱛᱟᱦᱮᱸᱫ᱾ ᱯᱟᱨᱥᱚᱱᱟᱞ ᱥᱤᱢ, ᱟᱹᱞᱤᱧᱟᱜ ᱥᱤᱢ ᱫᱚ ᱚᱱᱟ ᱫᱚ ᱵᱟᱝ ᱠᱟᱱᱟ᱾ ᱟᱹᱵᱤᱱᱟᱜ ᱫᱚ ᱵᱟᱝ ᱠᱟᱱᱟ ᱚᱱᱟ ᱫᱚ᱾ ᱚᱱᱟ ᱮᱠᱥᱴᱨᱟ ᱥᱤᱢ ᱠᱟᱱᱟ᱾ ᱛᱚ ᱚᱱᱟ ᱮᱠᱥᱴᱨᱟ ᱥᱤᱢ ᱡᱮᱛᱮ ᱞᱤᱧ ᱪᱟᱯᱟᱫ ᱜᱤᱰᱤ ᱠᱮᱜᱼᱟ ᱟᱡ ᱴᱷᱮᱱ, ᱩᱱ ᱥᱚᱢᱚᱭ ᱫᱚ ᱨᱟᱜ ᱠᱮᱜᱼᱟᱭ᱾ ᱩᱱ ᱥᱚᱢᱚᱭ ᱡᱮ ᱢᱮᱛᱟᱭ ᱠᱟᱹᱱᱟᱹᱧ, ᱚ, ᱟᱢ ᱡᱮ ᱚᱱᱟ ᱵᱩᱡᱷᱟᱹᱣ ᱥᱚᱢᱚᱭ ᱡᱮ ᱟᱢ ᱩᱱᱟᱹᱜ ᱢᱮᱫ ᱫᱟᱜ ᱵᱟᱢ ᱡᱚᱨᱚ ᱫᱟᱲᱮᱭᱟᱜ ᱠᱟᱱ ᱛᱟᱦᱮᱸᱫ, ᱛᱚ ᱟᱢ ᱱᱤᱛᱚᱜ ᱚᱱᱟ ᱮᱠᱥᱴᱨᱟ ᱥᱤᱢ ᱡᱟᱦᱟᱸ ᱤᱧ ᱪᱟᱯᱟᱫ ᱜᱤᱰᱤ ᱠᱮᱜᱼᱟ, ᱚᱱᱟ ᱵᱟᱠᱷᱨᱟ ᱦᱟᱸᱜ ᱢᱮᱫ ᱫᱟᱜ ᱡᱚᱨᱚᱭᱮᱱᱟ᱾ ᱟᱢᱟᱜ ᱢᱮᱫ ᱫᱟᱜ ᱡᱚᱨᱚᱭᱮᱱᱟ᱾ ᱛᱚᱠᱷᱚᱱ ᱤᱧ ᱵᱟᱲᱟᱭ ᱠᱮᱜᱼᱟ ᱡᱮ ᱱᱩᱭ ᱫᱚ ᱱᱚᱣᱟ ᱦᱩᱭᱩᱜ ᱠᱟᱱᱟ ᱢᱩᱞᱞᱚᱵᱟᱱ ᱡᱤᱱᱤᱥ ᱩᱱ ᱥᱚᱢᱚᱭ ᱛᱟᱦᱮᱸ ᱠᱟᱱ ᱛᱟᱭᱟ᱾ ᱛᱟᱨ ᱢᱟᱱᱮ ᱫᱚ ᱚᱱᱟ ᱜᱮ ᱦᱟᱸᱜ ᱠᱷᱩᱵ ᱢᱟᱨᱟᱝ ᱤᱢᱯᱚᱨᱴᱮᱱᱴ ᱫᱚᱭ ᱵᱷᱟᱹᱵᱤ ᱡᱤᱱᱤᱥ ᱠᱟᱜᱼᱟ᱾ ᱟᱡ ᱵᱷᱟᱹᱵᱤ ᱠᱮᱜᱼᱟ ᱢᱮᱱᱛᱮ, ᱚᱱᱟ ᱛᱮᱜᱮ ᱦᱟᱸᱜ ᱟᱡᱟᱜ ᱢᱮᱫ ᱫᱟᱜ ᱡᱚᱨᱚ ᱞᱮᱱ ᱛᱟᱦᱮᱸᱫ᱾ ᱥᱚᱝᱥᱟᱨ ᱵᱟᱹᱲᱤᱡ ᱠᱟᱱ ᱛᱟᱦᱮᱸᱫ ᱫᱚ, ᱚᱱᱟ ᱫᱚ ᱢᱮᱫ ᱫᱟᱜ ᱵᱟᱭ ᱡᱚᱨᱚᱜ ᱠᱟᱱ ᱛᱟᱦᱮᱸᱫ᱾ ᱦᱳᱭ, ᱦᱳᱭ᱾ ᱢᱟᱱᱮ ᱨᱟᱹᱯᱩᱫ ᱯᱚᱨᱮ ᱢᱮᱫ ᱫᱟᱜ ᱫᱚ ᱡᱚᱨᱚᱭᱮᱱ ᱛᱟᱭᱟ᱾ ᱟᱪᱪᱷᱟ, ᱴᱷᱤᱠ ᱜᱮᱭᱟ᱾ ᱛᱚᱵᱮ ᱩᱱᱠᱤᱱ ᱦᱟᱸᱜ ᱦᱩᱭ ᱫᱟᱲᱮᱭᱟᱜᱼᱟ ᱤᱱᱟᱹ ᱯᱚᱨᱮ ᱦᱟᱸᱜ ᱡᱟᱦᱟᱸ ᱛᱤᱥ ᱦᱟᱸᱜ ᱠᱤᱱ ᱢᱤᱥᱤᱝ ᱮᱱᱟ ᱠᱤ ᱚᱸᱰᱮ ᱠᱷᱚᱡ ᱦᱟᱸᱜ ᱠᱤᱱ ᱥᱟᱦᱟᱭᱮᱱᱟ, ᱤᱱ ᱦᱤᱞᱳᱜ ᱫᱚ ᱟᱹᱵᱤᱱ ᱪᱮᱫ ᱵᱤᱱ ᱪᱤᱠᱟᱹᱭᱮᱫ ᱛᱟᱦᱮᱸᱫ? ᱦᱚᱸ, ᱛᱚ ᱚᱱᱟ ᱯᱚᱨᱮ ᱫᱚ ᱚᱱᱟ ᱞᱤᱧ ᱪᱷᱟᱹᱲᱤ ᱠᱮᱜᱼᱟ᱾ ᱟᱹᱞᱤᱧ ᱪᱮᱫ ᱞᱮᱠᱟ ᱵᱮᱥ ᱵᱩᱡᱷᱟᱹᱣ ᱠᱮᱫᱮ ᱠᱷᱟᱱ, ᱦᱳᱭ, ᱵᱩᱡᱷᱟᱹᱣ ᱠᱟᱱ ᱜᱮᱭᱟᱭ᱾ ᱟᱡ ᱦᱚᱸ ᱤᱧ ᱥᱟᱞᱟᱜ ᱯᱚᱴᱟᱣᱮᱱᱟ᱾ ᱯᱚᱴᱟᱣᱮᱱ ᱛᱮ ᱟᱫᱚ ᱟᱡ ᱮ ᱞᱟᱹᱭ ᱠᱮᱜᱼᱟ, ᱠᱟᱹᱢᱤ ᱢᱟᱲᱟᱝ ᱫᱚᱞᱤᱧ ᱪᱟᱞᱟᱜ ᱠᱟᱱ ᱛᱟᱦᱮᱸᱫ᱾ ᱦᱳᱭ, ᱟᱫᱚ ᱟᱡ ᱮ ᱞᱟᱹᱭ ᱠᱮᱜᱼᱟ, ᱤᱧ ᱵᱟᱨᱥᱤᱧ ᱜᱟᱱ ᱠᱟᱹᱢᱤ ᱵᱟᱹᱧ ᱪᱟᱞᱟᱜᱼᱟ᱾ ᱟᱫᱚᱧ ᱢᱮᱛᱟᱭ ᱠᱟᱱᱟ, ᱪᱮᱫᱟᱜ? ᱵᱟᱝ, ᱟᱡ ᱮ ᱞᱟᱹᱭᱮᱜᱼᱟ, ᱛᱚ ᱛᱤ ᱦᱟᱹᱥᱩᱭ ᱠᱟᱱᱟ᱾ ᱛᱤ ᱦᱟᱹᱥᱩ᱾ ᱛᱤ ᱦᱟᱹᱥᱩ ᱠᱷᱟᱹᱛᱤᱨ ᱛᱮ ᱟᱡ ᱵᱟᱨᱥᱤᱧ ᱜᱟᱱᱮ ᱫᱩᱲᱩᱵ ᱮᱱᱟ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱛᱤ ᱦᱟᱹᱥᱩᱭ ᱢᱮ, ᱠᱟᱹᱢᱤ ᱞᱮᱠᱟᱱ ᱫᱤᱱ ᱨᱮ᱾ ᱠᱟᱹᱢᱤ ᱞᱮᱠᱟᱱ ᱫᱤᱱ ᱨᱮ ᱵᱟᱨᱥᱤᱧ ᱜᱟᱱ ᱞᱟᱝ ᱪᱟᱞᱟᱣ ᱞᱮᱱᱠᱷᱟᱱ ᱡᱟᱦᱟᱸ ᱜᱮ ᱵᱟᱨ ᱯᱩᱭᱥᱟᱹ ᱦᱩᱭᱩᱜ ᱛᱟᱞᱟᱝᱟ᱾ ᱛᱚ ᱚᱱᱟ ᱤᱫᱤ ᱠᱟᱛᱮ ᱜᱮ ᱟᱫᱚᱧ ᱢᱮᱛᱟᱭ ᱠᱟᱱᱟ, ᱪᱚ ᱨᱟᱱ ᱞᱟᱝ ᱟᱹᱜᱩᱣᱟᱢᱟ᱾ ᱨᱟᱱ ᱞᱟᱝ ᱟᱹᱜᱩᱣᱟᱢ ᱠᱷᱟᱱ ᱵᱮᱥᱚᱜ ᱟᱢ, ᱛᱚ ᱵᱟᱝᱠᱷᱟᱱ ᱜᱟᱯᱟ ᱠᱷᱚᱱ ᱠᱟᱹᱢᱤ ᱞᱟᱝ ᱪᱟᱞᱟᱜᱼᱟ᱾ ᱛᱚ ᱚᱱᱟ ᱤᱫᱤ ᱠᱟᱛᱮ ᱜᱮ ᱟᱡ ᱨᱟᱱ ᱟᱹᱜᱩᱧ ᱟᱹᱜᱩᱣᱟᱫ ᱫᱮᱭᱟ᱾ ᱟᱨ ᱨᱟᱱ ᱟᱹᱜᱩ ᱠᱟᱛᱮ ᱢᱤᱫ ᱫᱤᱱᱮ ᱡᱚᱢ ᱠᱮᱜᱼᱟ᱾ ᱡᱚᱢ ᱯᱚᱨᱮ ᱛᱟᱨ ᱫᱚᱥᱟᱨ ᱦᱤᱞᱳᱜ ᱞᱟᱹᱭᱮᱜᱼᱟᱭ, ᱴᱷᱤᱠ ᱜᱮᱭᱟ, ᱵᱮᱥ ᱧᱚᱜ ᱤᱧ ᱵᱩᱡᱷᱟᱹᱣᱟ, ᱜᱟᱯᱟ ᱠᱷᱚᱱᱤᱧ ᱠᱟᱹᱢᱤᱧ ᱪᱟᱞᱟᱜᱼᱟ᱾ ᱟᱨ ᱤᱱᱟᱹ ᱯᱚᱨᱮ ᱟᱡ ᱮ ᱞᱟᱹᱭᱮᱜᱼᱟᱭ, ᱛᱮᱦᱮᱧ ᱫᱚ ᱟᱢ ᱪᱟᱞᱟᱜ ᱛᱟᱞᱟᱝ ᱢᱮ, ᱜᱟᱯᱟ ᱠᱷᱚᱱ ᱤᱧ ᱠᱟᱹᱢᱤᱧ ᱪᱟᱞᱟᱜᱼᱟ᱾ ᱜᱟᱯᱟ ᱠᱷᱚᱱ ᱦᱟᱸᱜ ᱤᱧ ᱪᱟᱞᱟᱜᱼᱟ᱾ ᱜᱟᱯᱟ ᱠᱷᱚᱱᱤᱧ ᱪᱟᱞᱟᱜᱼᱟ᱾ ᱟᱪᱪᱷᱟ᱾ ᱴᱷᱤᱠ ᱜᱮᱭᱟ, ᱟᱡ ᱜᱮ ᱚᱱᱟ ᱵᱩᱫᱷᱤ ᱞᱟᱹᱭᱟᱫ ᱫᱤᱧᱟ᱾ ᱛᱟᱯᱚᱨᱮ ᱮᱱ ᱦᱤᱞᱳᱜ ᱵᱤᱱ ᱪᱟᱞᱟᱣᱮᱱᱟ ᱠᱟᱹᱢᱤ? ᱵᱟᱹᱞᱤᱧ ᱪᱟᱞᱟᱣ ᱠᱟᱱᱟ᱾ ᱟᱹᱞᱤᱧ ᱞᱤᱧ ᱪᱟᱞᱟᱣ ᱦᱳᱭ, ᱟᱹᱵᱤᱱ ᱵᱤᱱ ᱪᱟᱞᱟᱣᱮᱱᱟ᱾ ᱦᱳᱭ, ᱟᱹᱞᱤᱧ ᱞᱤᱧ ᱪᱟᱞᱟᱣᱮᱱᱟ᱾ ᱛᱟᱯᱚᱨᱮ ᱪᱟᱞᱟᱜ ᱥᱚᱢᱚᱭ ᱟᱡ ᱮ ᱞᱟᱹᱭᱟᱹᱧ ᱠᱟᱱᱟᱭ, ᱮ ᱜᱚ, ᱛᱮᱦᱮᱧ ᱫᱚ ᱦᱟᱴ ᱵᱟᱨ, ᱦᱟᱴ ᱫᱤᱱ ᱠᱟᱱᱟ, ᱛᱚ ᱦᱟᱴ ᱫᱤᱱ ᱨᱮ ᱟᱢ ᱯᱩᱭᱥᱟᱹ ᱠᱟᱹᱡ ᱟᱹᱜᱩᱭ ᱛᱟᱞᱟᱝ ᱢᱮ, ᱟᱨ ᱜᱟᱯᱟ ᱢᱟ ᱵᱩᱫᱷᱵᱟᱨ, ᱟᱨ ᱜᱚᱬᱮᱥ ᱯᱩᱡᱟ ᱠᱟᱱᱟ, ᱟᱨ ᱜᱤᱫᱽᱨᱟᱹ ᱵᱟᱠᱷᱨᱟ ᱫᱚᱛᱚ ᱞᱟᱝ ᱠᱤᱨᱤᱧᱟ, ᱟᱪᱪᱷᱟ, ᱟᱪᱪᱷᱟ᱾ ᱟᱨ ᱥᱟᱠᱚᱢ ᱠᱚ ᱯᱟᱸᱡᱚᱨ ᱠᱚ ᱠᱤᱨᱤᱧ ᱛᱚᱨᱟ ᱞᱟᱹᱭ ᱠᱟᱜ᱾ ᱚᱱᱟ ᱫᱚ ᱦᱟᱸᱜ ᱜᱚᱬᱮᱥ ᱯᱩᱡᱟᱹ ᱢᱟᱲᱟᱝ ᱦᱤᱞᱳᱜ ᱢᱟᱲᱟᱝ ᱦᱤᱞᱳᱜ ᱢᱚᱝᱜᱚᱞᱵᱟᱨ ᱜᱷᱚᱴᱚᱱᱟ ᱠᱟᱱᱟ᱾ ᱫᱚᱥᱟᱨ ᱜᱚᱬᱮᱥ ᱯᱩᱡᱟᱹ ᱵᱩᱫᱷᱵᱟᱨ ᱦᱟᱸᱜ᱾ ᱵᱩᱫᱷᱵᱟᱨ᱾ ᱛᱚ ᱚᱱᱠᱟ ᱦᱟᱸᱜ ᱨᱚᱯᱚᱲ ᱟᱠᱟᱫᱤᱧᱟᱞᱤᱧ᱾ ᱟᱡ ᱜᱮ ᱞᱟᱹᱭ ᱟᱠᱟᱫᱤᱧᱟ, ᱟᱫᱚᱧ ᱴᱷᱤᱠ ᱜᱮᱭᱟ, ᱛᱟᱦᱚᱞᱮ ᱤᱧ ᱦᱟᱴ ᱵᱮᱲᱟ ᱛᱮ ᱯᱩᱭᱥᱟᱹᱧ ᱟᱹᱜᱩ ᱛᱚᱨᱟᱭ ᱛᱟᱞᱟᱝ, ᱦᱟᱴ ᱞᱟᱝ ᱪᱟᱞᱟᱜᱼᱟ, ᱜᱟᱯᱟ ᱞᱟᱝ ᱪᱟᱞᱟᱜᱼᱟ ᱜᱚᱬᱮᱥ ᱯᱩᱡᱟᱹ, ᱜᱤᱫᱽᱨᱟᱹ ᱴᱷᱮᱱ ᱞᱟᱝ ᱪᱟᱞᱟᱜᱼᱟ᱾ ᱟᱡ ᱦᱚᱸ ᱞᱟᱹᱭ ᱠᱟᱜᱼᱟᱭ᱾ ᱦᱮᱸ, ᱦᱮᱸ᱾ ᱦᱳᱭ᱾ ᱛᱚ ᱚᱱᱠᱟᱛᱮ ᱤᱧ ᱥᱮᱛᱟᱜ ᱨᱮ ᱠᱟᱹᱢᱤ ᱪᱟᱞᱟᱣᱮᱱᱟ, ᱠᱟᱹᱢᱤ ᱞᱤᱧ ᱪᱟᱞᱟᱣᱮᱱᱟ᱾ ᱛᱚ ᱤᱧ 1ᱴᱟ ᱥᱮᱱ ᱤᱧ ᱨᱩᱣᱟᱹᱲ ᱦᱤᱡᱩᱜᱼᱟ᱾ ᱵᱟᱝᱟ, ᱥᱚᱨᱤ, ᱤᱧ 1:30ᱴᱟ ᱥᱮᱱ ᱤᱧ ᱨᱩᱣᱟᱹᱲ ᱦᱤᱡᱩᱜᱼᱟ᱾ ᱟᱪᱪᱷᱟ᱾ ᱟᱨ ᱞᱚᱠᱷᱢᱤ ᱵᱚᱥ ᱫᱚ 12:30ᱴᱟ ᱨᱮ ᱪᱟᱞᱟᱜᱼᱟ, ᱨᱤᱴᱚᱨᱱᱟ 1ᱴᱟ ᱥᱮᱱ ᱛᱮ ᱟᱞᱮ ᱟᱪᱪᱷᱟ, ᱟᱪᱪᱷᱟ᱾ ᱪᱷᱟᱴᱠᱟ ᱥᱮᱫ ᱛᱮ ᱨᱤᱴᱚᱨᱱᱟ᱾ ᱦᱮᱸ, ᱦᱮᱸ᱾ ᱛᱚ ᱚᱱᱠᱟ ᱜᱮ ᱨᱚᱯᱚᱲ᱾ ᱛᱚ ᱤᱱᱟᱹ ᱥᱚᱢᱚᱭ ᱫᱚ ᱟᱞᱮ ᱚᱲᱟᱜ ᱠᱚᱨᱮ ᱫᱚ ᱠᱚ, ᱦᱚᱲ ᱫᱚᱠᱚ ᱧᱮᱞ ᱟᱠᱟᱫᱮ ᱜᱮᱭᱟ ᱡᱮ ᱫᱩᱲᱩᱵ ᱠᱟᱛᱮ ᱨᱮ ᱱᱟᱹᱠᱤᱡ ᱵᱟᱲᱟᱜ ᱠᱟᱱ ᱛᱟᱦᱮᱸᱫ᱾ ᱛᱚ ᱤᱧ ᱪᱟᱞᱟᱜ ᱥᱚᱢᱚᱭ ᱥᱮᱛᱟᱜ ᱨᱮᱫᱚ ᱩᱱ ᱥᱚᱢᱚᱭ ᱤᱧ ᱵᱟᱲᱟᱭ ᱞᱮᱫᱟ ᱡᱮ ᱧᱮᱞ ᱟᱠᱟᱫᱤᱧ ᱡᱮ ᱛᱩᱯᱩ ᱯᱷᱟᱨᱪᱟ ᱟᱠᱟᱱᱟ᱾ ᱟᱪᱪᱷᱟ, ᱟᱪᱪᱷᱟ᱾ ᱟᱹᱞᱤᱧ ᱦᱳᱭ ᱛᱚ ᱛᱩᱯᱩ ᱯᱷᱟᱨᱪᱟ ᱛᱩᱯᱩ ᱯᱷᱟᱨᱪᱟ, ᱛᱩᱯᱩ ᱟᱠᱟᱱᱟᱭ ᱪᱮᱫ ᱠᱷᱟᱹᱛᱤᱨ ᱛᱮ? ᱦᱳᱭ, ᱚᱱᱠᱟ ᱠᱷᱟᱹᱛᱤᱨ ᱛᱮ ᱟᱫᱚ ᱤᱱᱟᱹ ᱯᱚᱨᱮᱧ ᱨᱩᱣᱟᱹᱲ ᱦᱮᱡ ᱮᱱᱟᱹᱧ, ᱨᱩᱣᱟᱹᱲ ᱦᱮᱡ ᱠᱟᱛᱮᱧ ᱧᱮᱞᱮᱭᱟ ᱡᱮ ᱩᱱᱤ ᱢᱟᱹᱱᱢᱤ ᱵᱟᱹᱱᱩᱜ ᱟᱠᱟᱫᱮᱭᱟ᱾ ᱚᱲᱟᱜ ᱨᱤᱧ ᱠᱩᱞᱤ ᱵᱟᱲᱟ ᱠᱮᱫ ᱠᱚᱣᱟ ᱡᱮ ᱤᱧ ᱟᱭᱳᱧ ᱠᱩᱞᱤ ᱠᱮᱫᱮᱭᱟ, "ᱟᱭᱳ, ᱵᱟᱹᱦᱩ ᱫᱚ ᱚᱠᱟ ᱟᱠᱟᱱᱟ?" ᱟᱞᱮ ᱵᱟᱹᱦᱩ ᱢᱟ ᱚᱸᱰᱮ ᱛᱤᱭᱟᱹᱨ ᱨᱮ ᱫᱩᱲᱩᱵ ᱠᱟᱛᱮ ᱱᱟᱹᱠᱤᱡᱚᱜ ᱠᱟᱱ ᱛᱟᱦᱮᱱᱮ᱾ ᱟᱨ ᱛᱟᱨ ᱚᱠᱟ ᱟᱠᱟᱱᱟ, ᱦᱚᱭᱛᱳ ᱨᱚᱠᱚᱡ ᱚᱣᱟᱨ ᱥᱮ ᱛᱟᱨ ᱥᱟᱦᱟᱱ ᱧᱟᱢᱮ ᱪᱟᱞᱟᱣ ᱟᱠᱟᱱᱟ᱾ ᱟᱫᱚ ᱤᱧ ᱵᱷᱟᱹᱵᱤ ᱠᱤᱧ ᱦᱚᱭᱛᱳ᱾ ᱟᱫᱚ ᱢᱚᱱᱮ ᱨᱮ ᱢᱤᱫᱴᱟᱝ ᱰᱟᱣᱩᱴ ᱦᱮᱡ ᱟᱫᱤᱧᱟ ᱡᱮ ᱚᱲᱟᱜ ᱤᱧ ᱵᱚᱞᱚᱭᱮᱱᱟ, ᱚᱲᱟᱜ ᱵᱚᱞᱚ ᱠᱟᱛᱮ ᱧᱮᱞ ᱠᱮᱜᱼᱟ ᱡᱮ ᱡᱟᱣ ᱫᱚ ᱵᱟᱦᱨᱮ ᱠᱚᱨᱮ ᱟᱡᱟᱜ ᱱᱟᱭᱴᱤ ᱠᱚ, ᱞᱩᱜᱽᱲᱤ ᱠᱚ ᱚᱱᱟ ᱠᱚᱨᱮ ᱛᱟᱦᱮᱸ ᱵᱟᱲᱟᱜ ᱛᱟᱦᱮᱸᱫ᱾ ᱤᱧ ᱡᱮᱛᱮ ᱵᱮᱲᱮᱧ ᱧᱮᱞ ᱠᱮᱜᱼᱟ ᱚᱱᱟ ᱠᱚ ᱵᱟᱹᱱᱩᱜ ᱟᱹᱱᱤᱡ᱾ ᱢᱚᱱᱮ ᱨᱮ ᱢᱤᱫᱴᱟᱝ ᱰᱟᱣᱩᱴ ᱦᱮᱡ ᱟᱫᱤᱧᱟ᱾ ᱫᱮᱠᱷᱤ ᱚᱲᱟᱜ ᱤᱧ ᱵᱚᱞᱚᱭᱮᱱᱟ, ᱚᱲᱟᱜ ᱵᱚᱞᱚ ᱠᱟᱛᱮ ᱵᱟᱠᱥᱚ ᱠᱟᱛᱮ ᱡᱩᱫᱤ ᱵᱟᱠᱥᱚᱧ ᱡᱷᱤᱡ ᱠᱮᱜᱼᱟ, ᱵᱟᱠᱥᱚ ᱡᱷᱤᱡ ᱠᱟᱛᱮ ᱧᱮᱞᱟ ᱡᱮᱛᱠᱤ ᱱᱟᱣᱟ ᱱᱟᱣᱟ ᱞᱩᱜᱽᱲᱤ ᱚᱠᱟ ᱦᱚᱸ ᱵᱟᱹᱱᱩᱜ᱾ ᱚᱠᱟ ᱦᱚᱸ ᱵᱟᱹᱱᱩᱜ ᱟᱹᱱᱤᱡ᱾ ᱟᱪᱪᱷᱟ᱾ ᱟᱡᱟᱜ ᱡᱮᱛᱠᱤ ᱟᱡᱟᱜ ᱥᱚᱡᱽ, ᱚᱱᱟ ᱚᱠᱟ ᱦᱚᱸ ᱵᱟᱹᱱᱩᱜ ᱟᱹᱱᱤᱡ, ᱵᱟᱦᱨᱮ ᱨᱮᱦᱚᱸ ᱵᱟᱹᱱᱩᱜ ᱟᱠᱟᱫ᱾ ᱛᱚ ᱚᱱᱟ ᱵᱟᱹᱱᱩᱜ ᱠᱷᱟᱱ ᱡᱮᱛᱮ ᱤᱧ ᱵᱷᱟᱹᱵᱤ ᱠᱮᱫ ᱱᱩᱭ ᱫᱚ ᱚᱠᱟ ᱥᱮᱫ ᱛᱮ ᱥᱮᱱ ᱟᱠᱟᱱᱟ ᱟᱹᱲᱤᱥ ᱛᱮ᱾ ᱟᱫᱚ ᱮᱱᱠᱷᱟᱱ ᱤᱧ ᱟᱭᱳᱧ ᱠᱩᱞᱤᱭᱮ ᱠᱟᱱᱟ, "ᱟᱭᱳ, ᱱᱩᱭ ᱢᱟ ᱱᱚᱣᱟ ᱞᱩᱜᱽᱲᱤ ᱠᱚᱢᱟ ᱵᱟᱹᱱᱩᱜ ᱟᱹᱱᱤᱡ᱾" ᱤᱧ ᱟᱭᱳ ᱞᱟᱹᱭᱮᱫᱼᱟ, "ᱯᱟᱞᱮᱫ ᱩᱴᱷᱟᱹᱣ ᱮᱱᱟ ᱚᱠᱟ ᱥᱮᱫ?" ᱦᱳᱭ, ᱦᱳᱭ᱾ ᱮᱱᱠᱷᱟᱱ ᱰᱟᱣᱩᱴ ᱦᱮᱡ ᱮᱱᱟ ᱡᱮ ᱟᱫᱚ ᱞᱟᱹᱭ ᱮᱫᱟ, "ᱚᱱᱟ ᱵᱚᱥ ᱦᱤᱡᱩᱜ ᱥᱚᱢᱚᱭ ᱚᱠᱟ ᱨᱮᱯᱮ ᱛᱟᱦᱮᱸ ᱠᱟᱱᱟ?" ᱟᱨ ᱤᱧ ᱟᱭᱳ ᱞᱟᱹᱭᱟ, "ᱚᱱᱟ ᱵᱚᱥ ᱦᱤᱡᱩᱜ ᱥᱚᱢᱚᱭ ᱞᱮ ᱛᱟᱦᱮᱸ ᱠᱟᱱ ᱜᱮᱭᱟ, ᱩᱱ ᱥᱚᱢᱚᱭ ᱞᱮ ᱛᱟᱦᱮᱸ ᱠᱟᱱ ᱜᱮᱭᱟ᱾ ᱛᱚ ᱨᱩᱣᱟᱹᱲ ᱥᱚᱢᱚᱭ ᱜᱮ ᱵᱟᱞᱮ ᱧᱮᱞ ᱞᱮᱫᱮᱭᱟ, ᱪᱮ ᱩᱱ ᱥᱚᱢᱚᱭ ᱜᱮ ᱵᱟᱞᱮ ᱧᱮᱞ ᱞᱮᱫᱟ᱾" ᱛᱚ ᱤᱱᱟᱹ ᱩᱱᱠᱩ ᱦᱚᱸ ᱵᱟᱠᱚ ᱵᱟᱲᱟᱭ ᱫᱟᱲᱮᱭᱟᱜᱼᱟ ᱵᱚᱥ ᱛᱮ ᱪᱟᱞᱟᱣ ᱮᱱᱟ ᱥᱮ ᱚᱠᱟ ᱥᱮᱱ ᱚᱠᱟ ᱥᱮᱱ ᱪᱟᱞᱟᱣ ᱮᱱᱟ, ᱴᱷᱤᱠ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱦᱳᱭ, ᱛᱚ ᱤᱱᱟᱹ ᱯᱚᱨᱮ ᱡᱟᱦᱟᱸᱭᱮᱱ ᱜᱮ, ᱛᱟᱨᱯᱚᱨᱮ ᱤᱧᱟᱹᱜ ᱢᱤᱫᱴᱮᱱ ᱰᱟᱣᱩᱴ ᱦᱮᱡ ᱮᱱᱟ, ᱪᱮᱫ ᱞᱮᱠᱟ ᱨᱤᱧ ᱵᱟᱲᱟᱭᱟ ᱱᱚᱣᱟ ᱪᱮᱫ ᱛᱮ ᱪᱟᱞᱟᱣ ᱟᱠᱟᱱᱟ? ᱛᱟᱨ ᱫᱚᱥᱟᱨ ᱦᱤᱞᱳᱜ ᱚᱱᱟ ᱵᱚᱥ ᱤᱧ ᱠᱩᱞᱤ ᱠᱮᱫᱮᱭᱟ᱾ ᱠᱩᱞᱤ ᱠᱮᱫᱮᱭᱟ᱾ ᱟᱪᱪᱷᱟ, ᱛᱤᱸᱜᱩ ᱠᱮᱫᱟᱹᱧ ᱟᱞᱮ ᱪᱷᱟᱴᱠᱟ ᱨᱮ᱾ ᱪᱷᱟᱴᱠᱟ ᱨᱮ ᱛᱤᱸᱜᱩ ᱠᱟᱛᱮ ᱠᱩᱞᱤ ᱠᱮᱫᱟᱹᱧ, "ᱟᱪᱪᱷᱟ, ᱠᱚᱱᱴᱨᱟᱠᱴᱚᱨ ᱵᱷᱟଇ, ଏଇଠି ଯେ ଗୋଟେ ଫଟୋ ହିଁ ଦେଖା କରେ, ପଟେ ଏମିତିକା ଲୋକକୁ ଗୋଟେ ଚଢ଼ିଲା କି ସେଇଦିନ, ମଙ୍ଗଳବାର ଦିନ ଗୋଟେ ସମୟରେ?" "ହଁ, ହଁ, ଏମିତିକା ଲୋକ।" ମୁଁ ପଚାରୁଛି, "କୁଆଡ଼େ ଯିବ?" ଆଉ ସିଏ ଉଣି ᱞᱟᱹᱭᱮᱜᱼᱟ, "ᱵᱟᱝ, ମୁଁ ଯିବି ସେଇ ଜଳେଶ୍ୱର।" ଜଳେଶ୍ୱର, ନା, ଆଚ୍ଛା। ᱚᱱᱠᱟ ᱫᱚ ᱵᱟᱭ ᱞᱟᱹᱭᱟ, "ମୁଁ ସିଆଡ଼େ ଯିବି, ଆଚ୍ଛା, ସିଆଡ଼େ ଯିବି।" ᱦᱮᱸ, ᱦᱮᱸ᱾ ᱩᱱᱤ ଯେତେବେଳେ ସିଏ ପଚାରିଲା, ସେତେବେଳେ ସିଏ କହୁଛି, "ମୁଁ ସିଆଡ଼େ ଯିବି।" ସେ ଦେଇକି ସିଏ ଚଢ଼ିଲା, ଚଢ଼ିକି ସେ ଜଳେଶ୍ୱର ବଡ଼ ବଜାର ସେ ଓହ୍ଲେଇଲା। ଆଚ୍ଛା, ଆଚ୍ଛା। ଜଳେଶ୍ୱର ବଡ଼ ବଜାର ଓହ୍ଲେଇକି ତାର କୁଆଡ଼େ ସେ ଚାଲିଗଲା, ସିଏ ଆଉ କହିପାରିବନି। ᱟᱪᱪᱷᱟ, ᱟᱪᱪᱷᱟ᱾ ᱛᱚ ᱚᱱᱟ ᱤᱫᱤ ᱠᱟᱛᱮ ᱜᱮ ᱟᱹᱞᱤᱧ ᱱᱤᱛᱚᱜ ᱢᱟᱱᱮ ᱫᱚ ᱱᱤᱱᱟᱹᱜ ᱠᱚᱱᱯᱷᱟᱨᱢ ᱮᱱᱟ, ᱟᱹᱵᱤᱱᱤᱡ ᱮᱨᱟ ᱫᱚ ᱦᱟᱸᱜ ᱟᱯᱮ ᱟᱹᱛᱩ ᱪᱟᱴᱠᱟ ᱡᱚ ᱵᱚᱥ ᱨᱮ ᱦᱟᱸᱜ ᱮ ᱫᱮᱡ ᱟᱠᱟᱱᱟ, ᱞᱚᱠᱷᱢᱤ ᱵᱚᱥ ᱨᱮ᱾ ᱵᱟᱥ, ᱵᱟᱥ᱾ ᱚᱸᱰᱮ ᱠᱷᱚᱱᱮ ᱫᱮᱡ ᱟᱠᱟᱱᱟ, ᱡᱚᱲᱮᱥᱚᱨ ᱵᱚᱲ ᱵᱟᱡᱟᱨ ᱨᱮ ᱟᱬᱜᱚ ᱟᱠᱟᱱᱟ᱾ ᱦᱳᱭ, ᱦᱳᱭ᱾ ᱱᱚᱣᱟ ᱫᱚ ᱦᱟᱸᱜ ᱩᱱᱤ ᱦᱮᱞᱯᱚᱨ ᱥᱮ ᱠᱚᱱᱴᱨᱟᱠᱴᱚᱨᱟᱜ ᱞᱟᱹᱭ ᱠᱟᱱᱟ᱾ ᱞᱟᱹᱭ ᱠᱟᱱᱟ, ᱵᱟᱥ, ᱵᱟᱥ᱾ ᱠᱚᱱᱰᱟᱠᱴᱚᱨ ᱡᱟᱦᱟᱸ ᱦᱟᱸᱜ ᱮ ᱧᱮᱞ ᱠᱟᱫᱮᱭᱟ, ᱯᱷᱳᱴᱳ ᱵᱤᱱ ᱫᱮᱠᱷᱟᱣ ᱠᱟᱫᱮᱭᱟ᱾ ᱫᱮᱠᱷᱟᱣ ᱠᱟᱫᱮᱭᱟᱞᱤᱧ᱾ ᱛᱚ ᱱᱚᱣᱟ ᱫᱚ ᱠᱚᱱᱯᱷᱟᱨᱢ ᱜᱮᱭᱟ ᱦᱟᱸᱜ, ᱩᱱᱤ ᱡᱚᱲᱮᱥᱚᱨ ᱫᱷᱟᱹᱵᱤᱡ ᱫᱚᱭ ᱪᱟᱞᱟᱣ ᱟᱠᱟᱱᱟ, ᱪᱟᱞᱟᱣ ᱟᱠᱟᱱᱟ᱾ ᱵᱚᱲᱚ ᱵᱟᱡᱟᱨ ᱫᱷᱟᱹᱵᱤᱡ᱾ ᱵᱟᱥ, ᱵᱟᱥ, ᱵᱟᱥ᱾ ᱤᱱᱟᱹ ᱯᱚᱨᱮ ᱦᱟᱸᱜ ᱚᱠᱟ ᱥᱮᱱᱮ ᱪᱟᱞᱟᱣ ᱮᱱᱟ, ᱚᱱᱟ ᱫᱚ ᱚᱠᱚᱭ ᱦᱚᱸ ᱵᱟᱠᱚ ᱵᱟᱰᱟᱭᱟ᱾ ᱚᱠᱚᱭ ᱦᱚᱸ ᱵᱟᱞᱮ ᱵᱟᱰᱟᱭᱟ, ᱵᱟᱥ᱾ ᱟᱪᱪᱷᱟ, ᱡᱟᱦᱟᱸ ᱟᱹᱵᱤᱱᱟᱜ ᱰᱟᱣᱩᱴ ᱛᱟᱦᱮᱸ ᱠᱟᱱᱟ, ᱯᱟᱞᱮ ᱢᱚᱱᱮ ᱢᱚᱱᱮ ᱛᱮ ᱟᱹᱵᱤᱱ ᱦᱚᱸᱵᱤᱱ ᱵᱷᱟᱹᱵᱤᱭᱮᱫᱼᱟ, ᱯᱟᱞᱮ ᱥᱟᱹᱨᱤᱭᱮᱱᱟ ᱚᱱᱟ ᱠᱟᱛᱷᱟ᱾ ᱚᱱᱟ ᱦᱚᱸ ᱦᱟᱸᱜ ᱨᱚᱯᱚᱲ ᱠᱚᱵᱤᱱ ᱵᱷᱟᱹᱵᱤᱭᱮᱫ ᱛᱟᱦᱮᱸᱫ, ᱦᱳᱭ᱾ ᱚᱱᱟ ᱦᱚᱸ ᱵᱟᱵᱚᱱ ᱞᱟᱹᱭ ᱫᱟᱲᱮᱭᱟᱜᱼᱟ ᱜᱮᱨᱮᱱᱴᱤ᱾ ᱛᱚ ᱡᱟᱦᱟᱸ ᱜᱚᱱ ᱟᱠᱟᱱ ᱜᱮ, ᱱᱚᱜᱼᱚᱭ ᱱᱚᱣᱟ ᱠᱟᱱᱟ ᱦᱟᱸᱜ ᱥᱚᱢᱚᱥᱥᱟ ᱫᱚ, ᱥᱟᱱᱟᱢ ᱦᱚᱲ ᱵᱚᱱ ᱟᱸᱡᱚᱢ ᱠᱮᱜᱼᱟ᱾ ᱴᱷᱤᱠ᱾ ᱛᱚ ᱪᱮᱫ ᱠᱟᱱᱟ, ᱱᱩᱠᱤᱱᱤᱡ ᱦᱟᱸᱜ ᱠᱩᱲᱤ ᱜᱤᱫᱽᱨᱟᱹ ᱢᱮᱱᱟᱭᱟ ᱢᱤᱫᱴᱟᱝ 10 ᱵᱚᱪᱷᱚᱨᱤᱡ᱾ ᱟᱫᱚ ᱱᱤᱛ ᱱᱩᱠᱤᱱ ᱦᱟᱸᱜ ᱮᱴᱠᱮᱴᱚᱬᱮ ᱱᱚᱣᱟ ᱠᱤᱱ ᱵᱩᱡᱷᱟᱹᱣᱮᱫᱼᱟ, ᱜᱤᱫᱽᱨᱟᱹ ᱫᱚ ᱡᱟᱹᱥᱛᱤ ᱵᱟᱵᱟ ᱥᱮ ᱟᱭᱳᱭ ᱠᱩᱥᱤᱭᱟᱭ ᱛᱟᱦᱮᱸᱫ? ᱟᱭᱳ ᱜᱮ ᱡᱟᱹᱥᱛᱤ ᱠᱩᱥᱤᱭᱟᱭ᱾ ᱟᱭᱳ ᱜᱮ ᱡᱟᱹᱥᱛᱤ᱾ ᱱᱤᱛᱚᱜ ᱜᱤᱫᱽᱨᱟᱹ ᱦᱟᱸᱜ ᱵᱟᱭ ᱵᱟᱲᱟᱭᱟ ᱟᱭᱳ ᱢᱮᱱᱟᱭᱟ ᱥᱮ ᱵᱟᱹᱱᱩᱭᱟ, ᱵᱟᱭ ᱵᱟᱲᱟᱭᱟ᱾ ᱟᱪᱪᱷᱟ, ᱱᱤᱛ ᱟᱜᱟᱢ ᱫᱤᱱ ᱨᱮ ᱟᱨᱦᱚᱸ ᱫᱩᱨᱜᱟᱹ ᱯᱩᱡᱟᱹ ᱪᱷᱩᱴᱤ ᱠᱚ ᱢᱮᱱᱟᱜ ᱠᱟᱜᱼᱟ ᱦᱟᱸᱜ᱾ ᱦᱳᱭ᱾ ᱜᱤᱫᱽᱨᱟᱹ ᱦᱟᱸᱜ ᱚᱲᱟᱜ ᱛᱮᱦᱚᱸ ᱵᱤᱱ ᱟᱹᱜᱩᱭ ᱜᱮᱭᱟ ᱦᱟᱸᱜ᱾ ᱟᱹᱜᱩᱭ ᱜᱮᱭᱟᱞᱤᱧ᱾ ᱱᱤᱭᱟᱹ ᱵᱷᱤᱛᱤᱨ ᱨᱮ ᱛᱤᱥ ᱵᱤᱱ ᱪᱟᱞᱟᱣᱟ ᱜᱤᱫᱽᱨᱟᱹ ᱴᱷᱮᱱ? ᱪᱟᱞᱟᱣ ᱟᱹᱞᱤᱧ, ᱨᱳᱵᱵᱟᱨ ᱦᱤᱞᱳᱜ ᱞᱤᱧ ᱪᱟᱞᱟᱣᱟ᱾ ᱟᱫᱚ ᱟᱭᱳ ᱠᱟᱛᱷᱟ ᱪᱮᱫ ᱦᱚᱸ ᱵᱟᱭ ᱞᱟᱹᱭᱮᱜᱼᱟ? ᱟᱭᱳ ᱠᱟᱛᱷᱟᱭ ᱞᱟᱹᱭᱮᱜᱼᱟᱭ ᱡᱮ, "ᱮ ᱵᱟ, ᱟᱭᱳ ᱪᱮᱫᱟᱜ ᱵᱟᱢ ᱟᱹᱜᱩ ᱞᱮᱫᱮᱭᱟ?" ᱟᱪᱪᱷᱟ᱾ ᱟᱫᱚ ᱤᱱᱟᱹ ᱠᱷᱟᱱ ᱤᱧ ᱞᱟᱹᱭᱟ, "ᱢᱟ, ᱟᱭᱳ ᱫᱚ ᱵᱟᱹᱧ ᱟᱹᱜᱩ ᱞᱮᱫᱮᱭᱟ, ᱟᱡᱟᱜ ᱛᱤ ᱡᱮ ᱵᱟᱝ ᱦᱟᱹᱥᱩᱭ ᱠᱟᱱ ᱛᱟᱦᱮᱸᱫ ᱟᱢ ᱛᱟᱭᱚᱢ ᱨᱮ᱾ ᱟᱹᱣᱨᱤ ᱵᱮᱥᱚᱜ ᱛᱮ᱾ ᱚᱱᱟ ᱟᱹᱣᱨᱤ ᱵᱮᱥᱚᱜ ᱛᱮ, ᱚᱱᱟᱛᱮ ᱵᱟᱹᱧ ᱟᱹᱜᱩ ᱞᱮᱫᱮᱭᱟ᱾" ᱟᱪᱪᱷᱟ, ᱟᱪᱪᱷᱟ᱾ ᱚᱱᱠᱟ ᱫᱚ ᱵᱷᱩᱞᱟᱹ ᱵᱷᱩᱞᱤ ᱠᱟᱛᱮ ᱵᱷᱩᱞᱟᱹ ᱵᱷᱩᱞᱤ ᱠᱟᱛᱮ ᱵᱤᱱ ᱫᱚᱦᱚ ᱠᱟᱫᱮᱭᱟ᱾ ᱱᱮᱛᱟᱨ ᱫᱩᱨᱜᱟᱹ ᱯᱩᱡᱟᱹ ᱥᱮᱴᱮᱨᱚᱜᱼᱟ, ᱩᱱᱤ ᱜᱤᱫᱽᱨᱟᱹ ᱦᱚᱸ ᱚᱲᱟᱜ ᱛᱮ ᱦᱤᱡᱩᱜᱼᱟᱭ᱾ ᱦᱳᱭ᱾ ᱩᱱ ᱡᱚᱠᱷᱚᱱ ᱦᱟᱸᱜ ᱧᱮᱞᱟᱭ ᱟᱭᱳ ᱢᱟ ᱵᱟᱹᱱᱩᱜ ᱠᱟᱫᱮᱭᱟ, ᱚᱠᱟᱭᱮᱱᱟᱭ? ᱦᱳᱭ᱾ ᱛᱤᱱᱟᱹᱜ ᱦᱟᱸᱜ ᱵᱤᱱ ᱮᱲᱮᱭᱮᱭᱟ? ᱚᱱᱟ ᱦᱚᱸ ᱵᱟᱲᱟᱭᱚᱜᱼᱟ ᱢᱤᱫ ᱫᱤᱱ ᱦᱤᱞᱳᱜ᱾ ᱵᱟᱲᱟᱭᱚᱜᱼᱟ᱾ ᱩᱱᱤ ᱦᱚᱸᱭ ᱴᱷᱤᱠᱟᱹ ᱧᱟᱢᱟᱭ᱾ ᱛᱚ ᱠᱟᱛᱷᱟ ᱫᱚ ᱦᱩᱭᱩᱜ ᱠᱟᱱᱟ, ᱱᱤᱛ ᱦᱟᱸᱜ ᱟᱹᱵᱤᱱ ᱢᱮᱱᱟᱜ ᱵᱤᱱᱟ, ᱜᱤᱫᱽᱨᱟᱹ ᱦᱟᱸᱜ ᱢᱮᱱᱟᱭᱟ᱾ ᱦᱳᱭ᱾ ᱱᱤᱛᱚᱜ ᱦᱟᱸᱜ ᱟᱹᱵᱤᱱᱤᱡ ᱮᱨᱟ ᱦᱟᱸᱜ ᱮ ᱧᱤᱨ ᱟᱠᱟᱱᱟᱭ ᱚᱠᱟ ᱥᱮᱫ ᱛᱮ? ᱦᱳᱭ᱾ ᱠᱚᱲᱟ ᱥᱟᱞᱟᱜ ᱮ ᱧᱤᱨ ᱟᱠᱟᱱᱟᱭ ᱥᱮ ᱨᱟᱹᱜᱤ ᱛᱮ ᱧᱤᱨ ᱟᱠᱟᱱᱟᱭ ᱦᱟᱸᱜ, ᱩᱱᱟᱹᱜ ᱦᱟᱸᱜ ᱵᱟᱵᱚᱱ ᱵᱟᱲᱟᱭᱟ᱾ ᱛᱚ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱦᱟᱸᱜ ᱨᱤᱠᱩᱭᱮᱥᱴ ᱫᱚ ᱱᱚᱣᱟ ᱞᱮ ᱫᱚᱦᱚᱭᱮᱜᱼᱟ, ᱡᱟᱦᱟᱸ ᱨᱮᱜᱮ ᱡᱩᱫᱤ ᱦᱟᱸᱜ ᱫᱤᱥᱚᱢ ᱡᱟᱠᱟᱛ ᱨᱮ ᱡᱟᱦᱟᱸ ᱨᱮᱜᱮ ᱯᱮ ᱧᱮᱞᱮ ᱠᱟᱱᱟ, ᱯᱷᱳᱴᱳ ᱦᱟᱸᱜ ᱞᱮ ᱮᱢᱮᱜᱼᱟ᱾ ᱛᱚ ᱱᱩᱠᱤᱱᱟᱜ, ᱟᱹᱵᱤᱱᱟᱜ ᱱᱚᱢᱵᱚᱨ ᱵᱚᱱ ᱮᱢᱟ᱾ ᱦᱳᱭ, ᱦᱳᱭ᱾ ᱛᱚ ᱱᱩᱠᱤᱱᱟᱜ ᱱᱚᱢᱵᱚᱨ ᱨᱮ ᱦᱟᱸᱜ ᱠᱚᱱᱴᱟᱠᱴ ᱯᱮ ᱡᱮ ᱱᱩᱭ ᱦᱚᱲ ᱱᱚᱰᱮ ᱞᱮ ᱧᱮᱞ ᱠᱟᱫᱮᱭᱟ, ᱟᱨ ᱱᱩᱠᱤᱱ ᱠᱤᱱ ᱪᱟᱞᱟᱜᱼᱟ, ᱵᱟᱠᱷᱟᱡ ᱩᱱᱠᱤᱱ ᱦᱟᱸᱜ ᱟᱹᱜᱩ ᱦᱚᱴᱚ ᱵᱟᱠᱷᱨᱟ ᱡᱟᱦᱟᱱᱟᱜ ᱜᱮ ᱦᱟᱸᱜ ᱟᱯᱮ ᱨᱚᱯᱚᱲ ᱯᱮ, ᱵᱟᱰᱟᱭᱚᱜᱼᱟ ᱦᱟᱸᱜ, ᱟᱹᱜᱩ ᱦᱚᱴᱚ ᱵᱮᱵᱚᱥᱛᱷᱟ ᱠᱤ ᱪᱟᱞᱟᱣ ᱠᱟᱛᱮᱫ ᱠᱤᱱ ᱟᱹᱜᱩᱭᱟ ᱡᱟᱦᱟᱱᱟᱜ ᱜᱮ᱾ ᱵᱟᱥ, ᱵᱟᱥ᱾ ᱛᱚ ᱡᱩᱫᱤ ᱦᱚᱸ ᱩᱱᱠᱤᱱ ᱵᱟᱹᱠᱤᱱ ᱨᱮᱵᱮᱱᱟ ᱱᱩᱠᱤᱱ ᱴᱷᱮᱱ ᱛᱟᱦᱮᱸ, ᱚᱱᱟ ᱦᱚᱸ ᱵᱮᱥ ᱵᱮᱥ ᱛᱮ ᱵᱮᱥ ᱵᱮᱥ ᱛᱮ ᱚᱱᱟ ᱜᱟᱞᱢᱟᱨᱟᱣ ᱪᱷᱤᱸᱰᱟᱹᱣ ᱠᱟᱛᱮᱫ ᱵᱚᱱ ᱡᱮ ᱡᱟᱦᱟᱨᱟᱜᱼᱟ, ᱚᱱᱟ ᱦᱚᱸ ᱵᱟᱫᱽᱫᱷᱚ ᱵᱟᱹᱱᱩᱜᱼᱟ᱾ ᱚᱱᱟ ᱦᱚᱸ ᱵᱟᱫᱽᱫᱷᱚ ᱵᱟᱝ ᱠᱟᱱᱟ᱾ ᱡᱮ ᱫᱟᱞ ᱛᱚᱞ ᱟᱛᱮᱫ ᱵᱟᱫᱽᱫᱷᱚ ᱵᱮ ᱱᱤᱦᱟᱹᱛᱤ ᱜᱮ ᱛᱟᱦᱮᱱ ᱢᱮ, ᱚᱱᱠᱟ ᱦᱚᱸ ᱵᱟᱝᱟ᱾ ᱦᱳᱭ᱾ ᱪᱮᱫᱟᱜ ᱥᱮ ᱱᱤᱛ ᱢᱟ ᱦᱟᱸᱜ ᱡᱮᱦᱮᱛᱩ ᱩᱱᱠᱤᱱ ᱢᱚᱱᱮ ᱦᱟᱸᱜ ᱟᱹᱵᱤᱱ ᱴᱷᱮᱡ ᱯᱟᱞᱮ ᱦᱟᱸᱜ ᱯᱩᱨᱟᱹᱭᱮᱱ ᱛᱟᱹᱠᱤᱱᱟ ᱠᱤ ᱟᱹᱲᱤᱥ ᱟᱠᱟᱱ ᱛᱟᱹᱠᱤᱱᱟ᱾ ᱟᱹᱲᱤᱥ ᱟᱠᱟᱱᱟ ᱠᱤᱱ ᱦᱟᱸᱜ᱾ ᱵᱟᱥ, ᱵᱟᱥ᱾ ᱛᱚ ᱡᱩᱫᱤ ᱦᱚᱸ ᱡᱟᱦᱟᱸ ᱥᱮᱫ ᱪᱟᱞᱟᱜ ᱥᱟᱱᱟᱭᱮᱫ ᱵᱤᱱᱟ, ᱪᱟᱞᱟᱜ ᱵᱤᱱ᱾ ᱢᱤᱫᱴᱮᱱ ᱥᱤᱥᱴᱮᱢᱮᱴᱤᱠ ᱛᱮ ᱡᱩᱫᱤ ᱵᱚᱱ ᱪᱟᱞᱟᱜᱼᱟ ᱱᱚᱰᱮ ᱥᱟᱹᱜᱟᱹᱭ ᱛᱚᱯᱟᱜ ᱠᱟᱛᱮ ᱡᱮ ᱛᱮᱦᱮᱧ ᱠᱷᱚᱱ ᱫᱚ ᱤᱧ ᱫᱚ ᱵᱟᱹᱧ ᱛᱟᱦᱮᱱ ᱠᱟᱱᱟ, ᱵᱟᱥ, ᱵᱟᱥ᱾ ᱚᱱᱟ ᱠᱷᱟᱱ ᱫᱚ ᱟᱹᱵᱤᱱ ᱦᱚᱸ ᱱᱤᱥᱪᱤᱱᱛ ᱨᱮᱵᱤᱱ ᱛᱟᱦᱮᱱᱟ᱾ ᱵᱟᱲᱟᱭᱟ᱾ ᱟᱨ ᱛᱟᱨᱯᱚᱨᱮ ᱜᱤᱫᱽᱨᱟᱹ ᱠᱟᱛᱷᱟ ᱦᱩᱭᱩᱜ ᱠᱟᱱᱟ, ᱛᱚ ᱜᱤᱫᱽᱨᱟᱹ ᱩᱱᱤ ᱚᱠᱟᱭ ᱪᱟᱦᱟᱭ, ᱦᱳᱭ, ᱟᱭᱳ ᱴᱷᱮᱱᱮ ᱜᱤᱫᱽᱨᱟᱹ ᱚᱠᱟᱭ ᱛᱟᱦᱮᱱᱟ, ᱪᱟᱦᱟᱭ ᱟᱭ, ᱩᱱᱤ ᱦᱚᱸ ᱚᱱᱛᱮ ᱜᱮᱵᱚᱱ ᱪᱟᱞᱟᱣ ᱦᱚᱪᱚᱭᱟ, ᱩᱱᱤ ᱪᱮᱫᱟᱜ ᱵᱚᱱ ᱵᱟᱫᱽᱫᱷᱚᱭᱟ? ᱡᱮ ᱟᱭᱳ ᱥᱮᱫ ᱪᱟᱞᱟᱜ ᱥᱟᱱᱟᱭᱮ ᱠᱷᱟᱱ ᱵᱟᱵᱟ ᱪᱮᱫᱟᱜ ᱮ ᱵᱟᱫᱽᱫᱷᱚᱭᱟ? ᱠᱤ ᱜᱤᱫᱽᱨᱟᱹ ᱵᱟᱵᱟ ᱥᱟᱞᱟᱜ ᱛᱟᱦᱮᱱ ᱥᱟᱱᱟᱭᱮ ᱠᱷᱟᱱ ᱟᱭᱳ ᱪᱮᱫᱟᱜ ᱮ ᱵᱟᱫᱽᱫᱷᱚᱭᱟ? ᱚᱱᱟ ᱦᱚᱸ ᱜᱤᱫᱽᱨᱟᱹ ᱯᱷᱤᱭᱩᱪᱟᱨ ᱢᱮᱱᱟᱜ ᱠᱟᱜᱼᱟ᱾ ᱱᱚᱰᱮ ᱢᱟ ᱦᱟᱸᱜ ᱜᱤᱫᱽᱨᱟᱹ ᱢᱟ ᱢᱤᱫ ᱦᱚᱲᱤᱡ ᱢᱟ ᱵᱟᱝ ᱠᱟᱱᱟᱭ, ᱵᱟᱱᱟ ᱦᱚᱲᱤᱡ ᱠᱟᱱᱟᱭ᱾ ᱛᱚ ᱚᱱᱟᱜᱮ, ᱟᱨ ᱱᱚᱣᱟ ᱜᱮ ᱨᱤᱠᱩᱭᱮᱥᱴ ᱫᱚ ᱫᱤᱥᱚᱢ ᱦᱚᱲ ᱴᱷᱮᱡ, ᱱᱩᱠᱤᱱ ᱵᱟᱹᱦᱩ ᱠᱩᱲᱤ ᱡᱩᱫᱤ ᱡᱟᱦᱟᱸ ᱨᱮᱯᱮ ᱧᱮᱞᱮᱫ ᱠᱤᱱᱟ, ᱱᱤᱦᱟᱹᱛᱤ ᱯᱮ ᱠᱚᱱᱴᱟᱠᱴ ᱠᱤᱱᱟ ᱱᱩᱠᱤᱱ ᱜᱚᱢᱠᱮ ᱛᱤᱠᱤᱱ᱾ ᱟᱨ ᱱᱩᱠᱤᱱᱟᱜ ᱦᱚᱸ ᱚᱱᱟᱜᱮ ᱨᱤᱠᱩᱭᱮᱥᱴ ᱛᱟᱦᱮᱱ ᱠᱟᱱᱟ᱾ ᱟᱨ ᱟᱹᱵᱤᱱ ᱪᱮᱫ ᱢᱮᱥᱮᱡᱽ ᱢᱟᱫᱽᱫᱷᱚᱢ ᱛᱮ, ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱡᱩᱫᱤ ᱟᱹᱵᱤᱱᱤᱡ ᱮᱨᱟ ᱱᱚᱣᱟ ᱵᱷᱤᱰᱤᱭᱳ ᱡᱟᱦᱟᱸ ᱛᱤᱥᱮ ᱧᱮᱞᱮᱫᱼᱟ, ᱪᱮᱫ ᱵᱤᱱ ᱢᱮᱛᱟᱭᱟ? ᱦᱤᱡᱩᱜ ᱵᱤᱱ ᱢᱮᱛᱟᱭᱟ? ᱱᱤᱭᱟᱹ ᱫᱚ ᱧᱮᱞᱮᱫ ᱜᱮᱭᱟᱞᱤᱧ, ᱟᱹᱞᱤᱧ ᱦᱤᱡᱩᱜ ᱜᱮᱞᱤᱧ ᱞᱟᱹᱭᱟ᱾ ᱛᱚ ᱟᱡᱟᱜ ᱤᱪᱪᱷᱟᱹ ᱡᱩᱫᱤ ᱤᱧ ᱴᱷᱮᱱ ᱛᱟᱦᱮᱱᱟᱭ, ᱛᱟᱦᱮᱱᱟᱭ, ᱥᱚᱝᱥᱟᱨ ᱜᱮ ᱵᱟᱠᱷᱟᱡ ᱫᱚ ᱦᱟᱸᱜ ᱵᱟᱝ᱾ ᱦᱳᱭ, ᱡᱩᱫᱤ ᱥᱚᱝᱥᱟᱨ ᱟᱡ ᱪᱤᱱᱦᱟᱹᱣ ᱛᱟᱭᱟ, ᱛᱟᱦᱚᱞᱮ ᱟᱹᱞᱤᱧ ᱪᱮᱫ ᱦᱚᱸ ᱵᱟᱹᱞᱤᱧ ᱪᱤᱠᱟᱹ, ᱵᱮᱥ ᱜᱮᱞᱮ ᱛᱟᱦᱮᱱᱟ᱾ ᱟᱞᱮ ᱥᱚᱝᱥᱟᱨ ᱪᱮᱫ ᱞᱮᱠᱟ ᱛᱟᱦᱮᱸ ᱠᱟᱱᱟ, ᱚᱱᱠᱟ ᱥᱚᱝᱥᱟᱨ ᱜᱮᱞᱮ ᱛᱟᱦᱮᱱᱟ᱾ ᱡᱩᱫᱤ ᱥᱮ ᱟᱡ ᱮ ᱞᱟᱹᱭᱟ ᱫᱚ ᱵᱟᱝᱟ, ᱜᱤᱫᱽᱨᱟᱹ ᱡᱩᱫᱤ ᱤᱧ ᱩᱭᱦᱟᱹᱨᱤᱧ ᱠᱟᱱᱟ, ᱤᱧ ᱫᱚ ᱜᱤᱫᱽᱨᱟᱹ ᱤᱫᱤ ᱠᱟᱛᱮ ᱜᱮ ᱡᱩᱫᱤᱧ ᱪᱟᱞᱟᱜᱼᱟ, ᱛᱚᱵᱮ ᱚᱱᱟ ᱦᱚᱸ ᱴᱷᱤᱠ ᱜᱮᱭᱟ᱾ ᱴᱷᱤᱠ ᱜᱮᱭᱟ ᱚᱱᱟ ᱦᱚᱸ᱾ ᱟᱨ ᱜᱤᱫᱽᱨᱟᱹ ᱦᱚᱸ ᱱᱤᱛᱚᱜ ᱫᱚ ᱟᱡ ᱟᱭᱳ ᱜᱮ ᱯᱟᱸᱡᱟᱭ ᱠᱟᱱᱟ᱾ ᱚᱱᱟ ᱯᱟᱸᱡᱟ ᱠᱷᱟᱹᱛᱤᱨ ᱛᱮᱜᱮ ᱟᱹᱞᱤᱧ ᱦᱚᱸ ᱱᱩᱱᱟᱹᱜ ᱛᱚᱞᱟᱥ ᱞᱤᱧ ᱦᱟᱛᱟᱣᱮᱫᱼᱟ᱾ ᱫᱚᱦᱚ ᱠᱟᱜᱼᱟ ᱡᱮ ᱱᱤᱛᱚᱜ ᱦᱟᱸᱜ ᱱᱚᱜᱼᱚᱭ ᱫᱩᱨᱜᱟᱹ ᱯᱩᱡᱟᱹ ᱪᱷᱩᱴᱤ ᱦᱤᱡᱩᱜ ᱠᱟᱱᱟ, ᱵᱟᱥ, ᱵᱟᱥ᱾ ᱜᱤᱫᱽᱨᱟᱹ ᱦᱟᱸᱜ ᱮ ᱦᱤᱡᱩᱜ ᱟᱭ, ᱩᱱ ᱡᱚᱠᱷᱟᱡ ᱩᱱᱤ ᱥᱚᱢᱚᱥᱥᱟᱜᱼᱟᱭ᱾ ᱥᱚᱢᱚᱥᱥᱟᱜᱼᱟᱭ᱾ ᱛᱚ ᱱᱚᱜᱼᱚ ᱱᱚᱣᱟ ᱠᱟᱱᱟ ᱠᱟᱛᱷᱟ ᱫᱚ᱾ ᱟᱫᱚ ᱱᱩᱠᱤᱱᱟᱜ ᱢᱚᱪᱟ ᱠᱷᱚᱡ ᱯᱮ ᱟᱸᱡᱚᱢ ᱠᱮᱜᱼᱟ, ᱱᱚᱜᱼᱚᱭ ᱱᱚᱝᱠᱟ ᱟᱹᱰᱤ ᱜᱟᱱ ᱠᱤᱱ ᱠᱷᱚᱡᱽ ᱛᱚᱞᱟᱥ ᱠᱮᱫᱮᱭᱟ, ᱯᱩᱞᱤᱥ ᱥᱴᱮᱥᱚᱱ ᱨᱮᱦᱚᱸ ᱯᱟᱞᱮ FIR ᱠᱚᱵᱤᱱ ᱮᱢ ᱠᱟᱜᱼᱟ᱾ ᱯᱩᱞᱤᱥ ᱥᱴᱮᱥᱚᱱ ᱨᱮᱦᱚᱸ ᱮᱢ ᱟᱠᱟᱱᱟ, ᱯᱟᱱᱛᱮ ᱠᱟᱱ ᱜᱮᱭᱟ ᱠᱚ ᱯᱩᱞᱤᱥ ᱦᱚᱸ᱾ ᱟᱨ ᱱᱩᱠᱤᱱ ᱦᱚᱸ ᱟᱹᱠᱤᱱ ᱯᱟᱥᱴᱟ ᱛᱮ ᱠᱤᱱ ᱯᱟᱱᱛᱮ ᱠᱮᱫᱮᱭᱟ᱾ ᱱᱚᱣᱟ ᱦᱟᱸᱜ ᱱᱚᱜᱼᱚᱭ ᱜᱚᱬᱮᱥ ᱯᱩᱡᱟᱹ ᱢᱟᱲᱟᱝ ᱦᱤᱞᱳᱜᱟᱜ ᱜᱷᱚᱴᱚᱱᱟ, ᱱᱚᱜᱼᱚᱭ ᱛᱮᱦᱮᱧ ᱦᱩᱭᱮᱱ ᱜᱮᱭᱟ ᱦᱟᱸᱜ, 2 ᱛᱟᱹᱨᱤᱠᱷ ᱦᱩᱭᱮᱱ ᱜᱮᱭᱟ᱾ ᱛᱚ ᱟᱹᱰᱤ ᱫᱤᱱ ᱠᱤᱱ ᱯᱟᱱᱛᱮ ᱵᱟᱲᱟ ᱠᱮᱫᱮ ᱜᱮᱭᱟ, ᱚᱱᱟ ᱠᱷᱟᱹᱛᱤᱨ ᱢᱩᱪᱟᱹᱫ ᱨᱮ ᱥᱳᱥᱟᱞ ᱢᱤᱰᱤᱭᱟ ᱨᱮᱱᱟᱜ ᱥᱟᱦᱟᱨᱟ ᱠᱤᱱ ᱦᱟᱛᱟᱣ ᱠᱟᱜᱼᱟ᱾ ᱛᱚ ᱱᱤᱭᱟᱹ ᱜᱮ ᱠᱟᱹᱴᱤᱡ ᱞᱮ ᱱᱮᱦᱚᱨ ᱡᱚᱦᱟᱨᱚᱜᱼᱟ, ᱟᱯᱮ ᱡᱩᱫᱤ ᱡᱟᱦᱟᱸ ᱠᱚᱨᱮ ᱯᱮ ᱧᱮᱞᱮ ᱠᱷᱟᱱ ᱫᱚ ᱱᱤᱦᱟᱹᱛᱤ ᱠᱟᱹᱴᱤᱡ ᱯᱮ ᱵᱟᱲᱟᱭ ᱦᱚᱪᱚ ᱞᱮᱭᱟ, ᱟᱨ ᱱᱩᱠᱤᱱᱟᱜ ᱱᱚᱢᱵᱚᱨ ᱨᱮᱯᱮ ᱠᱚᱱᱴᱟᱠᱴᱟ᱾ ᱟᱞᱮᱭᱟᱜ ᱱᱚᱢᱵᱚᱨ ᱨᱮᱵᱤᱱ ᱠᱚᱱᱴᱟᱠᱴᱟ, ᱵᱟᱥ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾